ᱡᱚᱦᱟᱨ᱾ ᱤᱯᱤᱞ ᱤᱭᱩᱴᱤᱭᱩᱵᱽ ᱪᱮᱱᱮᱞ ᱨᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱥᱟᱹᱨᱤᱜᱮ ᱟᱹᱰᱤ ᱫᱩᱠᱷᱟᱱ ᱥᱚᱢᱚᱭ ᱨᱮ ᱱᱚᱣᱟ ᱵᱷᱤᱰᱤᱭᱳ ᱩᱪᱷᱟᱹᱱ ᱦᱩᱭᱩᱜ ᱠᱟᱱᱟ᱾ ᱚᱱᱟ ᱫᱩᱠ ᱫᱚ ᱦᱩᱭᱩᱜ ᱠᱟᱱᱟ, ᱟᱥᱟᱢ ᱫᱤᱥᱚᱢ ᱨᱮ ᱟᱵᱚ ᱥᱟᱱᱛᱟᱲ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱦᱩᱭ ᱠᱟᱱᱟ, ᱚᱱᱟ ᱫᱚ ᱞᱟᱹᱭ ᱛᱮᱦᱚᱸ ᱴᱷᱤᱠ ᱵᱟᱝ ᱵᱩᱡᱷᱟᱹᱜ ᱠᱟᱱᱟ᱾ ᱛᱚ ᱚᱱᱟ ᱠᱚ ᱞᱟᱹᱜᱤᱫ ᱡᱚᱛᱚ ᱦᱚᱲ ᱜᱚᱲᱚᱜ ᱛᱟᱵᱚᱱ ᱯᱮ᱾ ᱛᱚ ᱚᱱᱟ ᱠᱷᱚᱡ ᱦᱚᱸ ᱞᱟᱹᱴᱩ ᱡᱤᱱᱤᱥ ᱡᱟᱦᱟᱸ ᱠᱟᱱᱟ ᱱᱤᱛᱚᱜ, ᱚᱱᱟ ᱫᱚ ᱡᱚᱛᱚ ᱦᱚᱲ ᱴᱷᱮᱡ ᱩᱪᱷᱟᱹᱱ ᱦᱩᱭᱩᱜ ᱠᱟᱱᱟ ᱥᱮ ᱵᱟᱲᱟᱭ ᱜᱮᱭᱟᱵᱚᱱ ᱠᱤᱪᱷᱩ ᱦᱚᱲ ᱫᱚ, ᱟᱨ ᱠᱤᱪᱷᱩ ᱦᱚᱲ ᱫᱚ ᱵᱟᱵᱚᱱ ᱵᱟᱲᱟᱭᱟ᱾ ᱢᱮᱱᱠᱷᱟᱱ ᱤᱧ ᱵᱟᱲᱟᱭ ᱦᱚᱪᱚ ᱨᱮᱭᱟᱜ ᱤᱧ ᱪᱮᱥᱴᱟᱭᱮᱫ ᱛᱟᱵᱚᱱᱟ, ᱦᱳᱭ ᱥᱮ᱾ ᱱᱮᱥ ᱠᱷᱚᱱᱟᱜ ᱥᱚᱨᱠᱟᱨ ᱱᱚᱝᱠᱟᱱᱟᱜ ᱢᱤᱫᱴᱮᱡ ᱱᱤᱛᱤ ᱟᱹᱜᱩᱭ ᱠᱟᱫᱟᱭ, ᱡᱟᱦᱟᱸ ᱛᱮᱫᱚ ᱟᱵᱚᱣᱟᱜ ᱠᱟᱥᱴ ᱥᱟᱨᱴᱤᱯᱷᱤᱠᱮᱴ, ᱢᱟᱱᱮ ᱟᱢ ST reservation category ᱨᱮ ᱛᱟᱦᱮᱸ ᱠᱟᱛᱮᱫ ᱦᱚᱸ ᱟᱢ ᱫᱚ ᱠᱤᱱᱛᱩ ᱟᱨ ᱟᱢᱟᱜ ᱠᱮᱴᱟᱜᱚᱨᱤ ᱨᱮᱜᱮᱢ ᱛᱟᱦᱮᱱᱟ, ᱚᱱᱟ ᱠᱷᱚᱱᱟᱜ ᱫᱚ ᱢᱟᱲᱟᱝ ᱥᱮᱫ ᱫᱚ ᱵᱟᱝᱜᱮᱢ ᱪᱟᱞᱟᱣ ᱫᱟᱲᱮᱭᱟᱜᱼᱟ᱾ ᱛᱟᱨ ᱢᱟᱱᱮ ᱫᱚ ᱦᱩᱭᱩᱜ ᱠᱟᱱᱟ, ᱟᱵᱚ ᱱᱚᱣᱟ ᱠᱮᱴᱟᱜᱚᱨᱤ ᱠᱷᱚᱱᱟᱜ ᱵᱟᱭᱨᱮ ᱥᱮᱫ ᱫᱚ ᱠᱳᱱᱳ ᱨᱚᱠᱚᱢ ᱛᱮ ᱵᱟᱵᱚᱱ ᱩᱰᱩᱠ ᱫᱟᱲᱮᱭᱟᱜᱼᱟ ᱵᱚᱱ᱾ ᱚᱱᱟ ᱫᱚ ᱪᱮᱫ ᱞᱮᱠᱟ? ᱱᱚᱣᱟ ᱠᱟᱹᱴᱤᱡ ᱵᱩᱡᱷᱟᱹᱣ ᱛᱮᱱᱟᱜ ᱢᱮᱱᱟᱜᱼᱟ᱾ ᱱᱮᱥ ᱥᱚᱨᱠᱟᱨᱮ ᱞᱟᱹᱭ ᱦᱚᱪᱚᱭᱮᱫᱟᱭ, UPSC ᱯᱚᱨᱤᱠᱠᱷᱟ ᱨᱮ ᱱᱮᱥ ᱠᱷᱚᱡ ᱫᱚ ᱡᱟᱦᱟᱸᱭ ᱡᱩᱫᱤ ᱡᱟᱦᱟᱸ ᱞᱮᱠᱟᱛᱮ ST, SC, OBC ᱱᱩᱜᱼᱩ ᱱᱩᱠᱩ ᱜᱳᱥᱴᱷᱤ ᱢᱚᱫᱽᱫᱷᱮ ᱨᱮ ᱡᱮ ᱠᱳᱱᱳ ᱦᱚᱲᱜᱮ ᱡᱩᱫᱤ ᱡᱟᱦᱟᱸ ᱞᱮᱠᱟᱛᱮ ᱠᱳᱱᱳ ᱨᱤᱞᱟᱠᱥᱮᱥᱚᱱᱮ ᱦᱟᱛᱟᱣᱟᱭ, ᱚᱱᱟ ᱫᱚ ᱦᱩᱭ ᱫᱟᱲᱮᱭᱟᱜᱼᱟ ᱵᱚᱭᱮᱥ ᱨᱮᱭᱟᱝ, ᱚᱨᱛᱷᱟᱛ ᱨᱤᱞᱟᱠᱥᱮᱥᱚᱱ ᱠᱟᱛᱷᱟ ᱨᱮᱭᱟᱝ ᱚᱨᱛᱷᱟᱛ ᱫᱚ ᱦᱩᱭᱩᱜ ᱠᱟᱱᱟ ᱱᱚᱣᱟ ᱪᱷᱟᱲ ᱡᱟᱦᱟᱸ ᱠᱚ ᱢᱮᱛᱟᱜ ᱠᱟᱱᱟ ᱠᱚ, ᱦᱳᱭ ᱥᱮ᱾ ᱱᱚᱝᱠᱟ ᱦᱩᱭᱩᱜ ᱠᱟᱱᱟ ᱥᱮ ᱥᱟᱵ ᱠᱟᱜ ᱢᱮ ᱚᱠᱚᱭ ᱫᱚ ᱵᱚᱭᱮᱥ ᱞᱟᱹᱜᱤᱫ, ᱚᱠᱚᱭ ᱫᱚ ᱴᱟᱠᱟ ᱯᱚᱭᱥᱟ ᱞᱟᱹᱜᱤᱫ, ᱯᱷᱤᱥ ᱮᱠᱡᱮᱢᱯᱥᱚᱱ ᱠᱚ ᱢᱮᱛᱟᱜ ᱠᱟᱱᱟ ᱠᱚ, ᱚᱠᱚᱭ ᱫᱚ ᱦᱟᱸᱜ ᱥᱟᱵ ᱠᱟᱜ ᱵᱚᱱ ᱠᱟᱴ ᱚᱯᱷ ᱞᱟᱹᱜᱤᱫ᱾ ᱡᱮ ᱠᱳᱱᱳ ᱥᱴᱮᱡᱽ ᱨᱮ ᱱᱚᱣᱟ ᱠᱚ ᱥᱩᱵᱤᱫᱷᱟ ᱡᱩᱫᱤ ᱟᱵᱚ ᱵᱚᱱ ᱦᱟᱛᱟᱣ ᱟᱵᱚᱱ, ᱛᱟᱦᱚᱞᱮ ᱠᱷᱟᱡ ᱟᱵᱚ ᱫᱚ ᱱᱤᱭᱟᱹ ᱵᱟᱨ ᱠᱷᱚᱡ ᱫᱚ ᱱᱚᱝᱠᱟᱱ ᱚᱵᱚᱥᱛᱷᱟ ᱨᱮᱵᱚᱱ ᱯᱟᱲᱟᱜ ᱟᱵᱚᱱ ᱡᱮ ᱚᱱᱞᱤ ᱟᱵᱚᱣᱟᱜ ᱡᱟᱦᱟᱸ ᱱᱚᱣᱟ ᱯᱷᱩᱨᱜᱟᱹᱞ ᱵᱷᱟᱨᱚᱛ ᱡᱟᱠᱟᱛ ᱨᱮ ᱡᱟᱦᱟᱸ ᱞᱮᱠᱟ ᱨᱤᱡᱟᱨᱵᱷᱮᱥᱚᱱ ᱠᱮᱴᱟᱜᱚᱨᱤ ᱢᱮᱱᱟᱜᱼᱟ 7.5, ᱚᱱᱟ 7.5 ᱢᱚᱫᱽᱫᱷᱮ ᱨᱮᱜᱮ ᱠᱤᱱᱛᱩ ᱟᱵᱚ ᱫᱚᱵᱚᱱ ᱛᱟᱦᱮᱱᱟᱵᱚᱱ᱾ ᱛᱚ ᱚᱱᱟ ᱞᱮᱠᱟᱛᱮ ᱧᱮᱞ ᱜᱟᱱᱚᱜᱼᱟ, ᱟᱵᱚᱣᱟᱜ ᱡᱟᱦᱟᱸ ST, SC, OBC ᱢᱮᱥᱟ ᱠᱟᱛᱮ ᱫᱚ ᱦᱩᱭᱩᱜ ᱠᱟᱱᱟ ᱯᱨᱟᱭ 49.5%, ᱟᱨ ᱱᱩᱠᱩ ᱡᱟᱦᱟᱸ ᱡᱮᱱᱟᱨᱮᱞ ᱟᱱᱨᱤᱡᱟᱨᱵᱷ ᱵᱚᱱ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ 50.5%᱾ ᱛᱚ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱣᱟ ᱨᱮᱭᱟᱜ ᱚᱥᱩᱵᱤᱫᱷᱟ ᱫᱚ ᱪᱮᱫ ᱠᱟᱱᱟ? ᱦᱮᱸ, ᱚᱥᱩᱵᱤᱫᱷᱟ ᱫᱚ ᱠᱟᱱᱟ, ᱚᱥᱩᱵᱤᱫᱷᱟ ᱫᱚ ᱱᱚᱝᱠᱟ ᱠᱟᱱᱟ, ᱞᱟᱦᱟ ᱧᱚᱜ ᱫᱚ ᱱᱚᱝᱠᱟ ᱛᱟᱦᱮᱸ ᱠᱟᱱᱟ ᱥᱮ, ᱡᱩᱫᱤ ᱡᱟᱦᱟᱸ ᱞᱮᱠᱟᱛᱮ ᱟᱢ ᱱᱚᱣᱟ ᱠᱚ ᱠᱮᱴᱟᱜᱚᱨᱤ ᱢᱚᱫᱽᱫᱷᱮ ᱨᱮᱦᱚᱸᱢ ᱛᱟᱦᱮᱱ ᱠᱟᱱᱟ, ᱛᱟᱦᱚᱞᱮ ᱠᱷᱟᱡ ᱫᱚ ᱩᱱ ᱥᱚᱢᱚᱭ ᱡᱚᱠᱷᱚᱱ ᱯᱷᱟᱭᱱᱮᱞ ᱢᱮᱨᱤᱴ ᱞᱤᱥᱴ ᱡᱩᱛᱩᱜ ᱠᱟᱱ ᱛᱟᱦᱮᱸᱫ, ᱩᱱ ᱥᱚᱢᱚᱭ ᱟᱵᱚ ᱡᱩᱫᱤ ᱡᱮᱱᱟᱨᱮᱞ ᱞᱮᱠᱟ ᱢᱟᱨᱠᱥ ᱛᱟᱦᱮᱱ ᱠᱟᱱ ᱛᱟᱦᱮᱸᱫ, ᱛᱟᱦᱚᱞᱮ ᱩᱱᱠᱩ ᱩᱱ ᱥᱚᱢᱚᱭ ᱚᱱᱟ ᱫᱚ ᱡᱮᱱᱟᱨᱮᱞ ᱦᱤᱥᱟᱹᱵ ᱛᱮᱦᱚᱸ ᱠᱚ ᱢᱟᱱᱟᱣ ᱵᱟᱛᱟᱣᱮᱫ ᱛᱟᱦᱮᱸᱫ ᱠᱚ᱾ ᱛᱚ 2013 ᱨᱮ ᱢᱤᱫᱴᱮᱡ ᱱᱤᱭᱚᱢ ᱛᱟᱦᱮᱸ ᱠᱟᱱ ᱜᱮᱭᱟ ᱡᱮ ᱡᱩᱫᱤ ᱡᱟᱦᱟᱸ ᱞᱮᱠᱟᱱᱟᱜ ᱱᱚᱣᱟ ᱮᱡᱽ ᱨᱤᱞᱮᱠᱥᱮᱥᱚᱱ ᱥᱮ ST, SC, OBC ᱡᱟᱦᱟᱱᱟᱜ ᱜᱮ, ᱱᱚᱣᱟ ᱥᱩᱵᱤᱫᱷᱟ ᱠᱚᱠᱚ ᱧᱟᱢᱟ ᱠᱚ, ᱚᱱᱟ ᱥᱩᱵᱤᱫᱷᱟ ᱡᱟᱦᱟᱸᱭ ᱜᱮᱭ ᱦᱟᱛᱟᱣᱟᱭ, ᱩᱱᱤ ᱫᱚ ᱠᱤᱱᱛᱩ ᱟᱨ ᱡᱮᱱᱟᱨᱮᱞ ᱠᱮᱱᱰᱤᱰᱮᱴ ᱦᱤᱥᱟᱹᱵ ᱛᱮᱫᱚ ᱟᱭᱟᱜ ᱱᱚᱢᱵᱚᱨ ᱥᱮ ᱟᱭᱟᱜ ᱡᱟᱦᱟᱸ ᱯᱚᱫᱽ, ᱚᱱᱟ ᱢᱟᱭᱜᱨᱮᱴ ᱵᱟᱝ ᱦᱩᱭᱩᱜᱼᱟ, ᱢᱟᱱᱮ ᱚᱱᱟ ᱯᱚᱫᱳᱱᱱᱚᱛᱤ ᱥᱮ ᱵᱟᱢ ᱞᱟᱹᱭ ᱫᱟᱲᱮᱭᱟᱜᱼᱟ, ᱯᱚᱫᱽ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱨᱮ ᱚᱱᱟ ᱵᱟᱝ ᱪᱟᱞᱟᱣ ᱫᱟᱲᱮᱭᱟᱜᱼᱟ᱾ ᱛᱚ ᱪᱮᱫᱟᱜ ᱫᱚ ᱱᱚᱝᱠᱟ? ᱱᱚᱝᱠᱟ ᱫᱚ ᱦᱩᱭᱱᱟ ᱥᱮ ᱪᱮᱫ ᱞᱮᱠᱟ, ᱠᱚᱨᱱᱟᱴᱚᱠ ᱨᱮ ᱢᱤᱫᱴᱮᱡ ᱜᱷᱚᱴᱚᱱᱟ ᱜᱷᱚᱴᱟᱣ ᱞᱮᱱᱟ᱾ ᱚᱱᱟ ᱜᱷᱚᱴᱚᱱᱟ ᱫᱚ ᱦᱩᱭᱩᱜ ᱠᱟᱱᱟ 2013 ᱨᱮᱭᱟᱝ IFS exam ᱨᱮ᱾ ᱛᱚ ᱱᱚᱰᱮ 2013 ᱨᱮᱭᱟᱝ ᱡᱟᱦᱟᱸ IFS exam ᱨᱮᱭᱟᱝ, ᱢᱟᱱᱮ ᱮᱠᱡᱟᱢ ᱨᱮ ᱡᱟᱦᱟᱸ, ᱢᱟᱱᱮ IFS ᱠᱷᱚᱱᱟᱜ ᱡᱟᱦᱟᱸ ᱯᱨᱚᱵᱞᱮᱢ ᱠᱨᱤᱭᱮᱴ ᱦᱩᱭ ᱞᱮᱱᱟ, ᱚᱱᱟ ᱫᱚ ᱦᱩᱭᱩᱜ ᱠᱟᱱᱟ ᱱᱚᱝᱠᱟ ᱡᱮ ᱚᱸᱰᱮ ᱢᱤᱫᱴᱮᱡ ᱡᱮᱱᱟᱨᱮᱞ ᱠᱮᱴᱟᱜᱚᱨᱤᱭᱟᱜ ᱯᱚᱫᱽ ᱛᱟᱦᱮᱸ ᱠᱟᱱᱟ, ᱚᱱᱟ ᱡᱟᱭᱜᱟ ᱨᱮ ᱢᱤᱫᱴᱮᱡ ᱨᱤᱡᱟᱨᱵᱷᱮᱥᱚᱱ ᱠᱮᱴᱟᱜᱚᱨᱤ ᱨᱮᱱ ᱢᱟᱱᱚᱛᱟᱱ ᱩᱱᱤ ᱚᱱᱟᱭ ᱠᱞᱮᱢ ᱠᱮᱫᱟᱭ᱾ ᱠᱞᱮᱢ ᱠᱮᱫ ᱠᱷᱟᱡ ᱫᱚ ᱚᱱᱟ ᱪᱟᱞᱟᱣ ᱮᱱᱟ ᱠᱚᱨᱱᱟᱴᱚᱠ ᱠᱳᱨᱴ, ᱠᱚᱨᱱᱟᱴᱚᱠ ᱠᱷᱚᱱᱟᱜ ᱚᱱᱟ ᱫᱚ ᱮᱠᱫᱚᱢ ᱱᱚᱣᱟ ᱥᱩᱯᱨᱤᱢ ᱠᱳᱨᱴ ᱫᱷᱟᱹᱵᱤᱡ᱾ ᱛᱚ ᱥᱩᱯᱨᱤᱢ ᱠᱳᱨᱴ ᱥᱮᱥ ᱨᱮ ᱨᱟᱭ ᱮ ᱮᱢ ᱠᱮᱫᱟᱭ ᱵᱟᱝᱢᱟ ᱡᱟᱦᱟᱸᱭ ᱜᱮ ᱱᱤᱭᱟᱹ ᱯᱚᱨ ᱠᱷᱚᱡ ᱫᱚ ST, SC, OBC ᱠᱳᱱᱳ ᱨᱚᱠᱚᱢ ᱛᱮ ᱱᱚᱣᱟ ᱨᱮᱭᱟᱝ ᱥᱩᱵᱤᱫᱷᱟ ᱠᱚ ᱦᱟᱛᱟᱣ ᱟᱠᱚ, ᱢᱟᱱᱮ ᱯᱨᱤ ᱥᱛᱚᱨ ᱨᱮ ᱦᱩᱭ ᱫᱟᱲᱮᱭᱟᱜᱼᱟ, ᱢᱮᱱᱥ ᱥᱛᱚᱨ ᱨᱮ ᱦᱩᱭ ᱫᱟᱲᱮᱭᱟᱜᱼᱟ, ᱥᱮ ᱡᱮᱠᱳᱱᱳ ᱥᱴᱮᱡᱽ ᱨᱮ, ᱱᱚᱣᱟ ᱡᱟᱦᱟᱸ ᱥᱴᱮᱡᱽ ᱠᱚ ᱛᱟᱦᱮᱱᱟ ᱯᱚᱨᱤᱠᱠᱷᱟ ᱨᱮᱱᱟᱜ, ᱛᱟᱦᱚᱞᱮ ᱩᱱᱠᱩ ᱫᱚ ᱟᱫᱚ ᱱᱚᱣᱟ ᱥᱩᱵᱤᱫᱷᱟ ᱵᱟᱝ ᱠᱚ ᱧᱟᱢᱟ᱾ ᱛᱚ ᱱᱚᱣᱟ ᱢᱟᱭᱜᱨᱮᱥᱚᱱ ᱨᱩᱞ ᱫᱚ ᱪᱮᱫ ᱛᱟᱦᱮᱸ ᱠᱟᱱᱟ, ᱱᱚᱣᱟ ᱠᱟᱹᱴᱤᱡ ᱵᱚᱱ ᱵᱟᱲᱟᱭᱟᱵᱚᱱ᱾ ᱢᱟᱭᱜᱨᱮᱥᱚᱱ ᱨᱩᱞ ᱫᱚ ᱦᱩᱭᱩᱜ ᱠᱟᱱᱟ, ᱡᱩᱫᱤ ᱱᱚᱢᱵᱚᱨ ᱵᱟᱹᱲᱛᱤ ᱛᱟᱦᱮᱱ ᱠᱟᱱ ᱛᱟᱦᱮᱸᱫ, ᱥᱟᱵ ᱠᱟᱜ ᱢᱮ ᱱᱚᱝᱠᱟ ᱠᱟᱱᱟ ᱥᱮ ᱞᱟᱦᱟ ᱛᱮᱫᱚ ᱟᱢ ᱦᱚᱭᱛᱳ ᱯᱷᱤᱥ ᱮᱠᱡᱮᱢᱯᱥᱚᱱ ᱮᱢ ᱮᱢ ᱩᱛᱟᱹᱨ ᱟᱠᱟᱫᱟ, ᱢᱮᱱᱠᱷᱟᱱ ᱟᱢᱟᱜ ᱱᱚᱢᱵᱚᱨ ᱡᱮᱱᱟᱨᱮᱞ ᱞᱮᱠᱟ ᱢᱮᱱᱟᱜ ᱛᱟᱢᱟ ᱥᱮ ᱩᱱᱠᱩ ᱥᱟᱶ ᱯᱷᱟᱭᱤᱴ ᱞᱮᱠᱟ ᱢᱮᱱᱟᱜ ᱛᱟᱢᱟ᱾ ᱛᱚ ᱩᱱ ᱥᱚᱢᱚᱭ ᱚᱱᱟ ᱱᱚᱝᱠᱟ ᱡᱟᱭᱜᱟ ᱨᱮ ᱪᱟᱞᱟᱜ ᱠᱟᱱ ᱛᱟᱦᱮᱸᱫ ᱥᱮ ᱡᱮᱱᱟᱨᱮᱞ, ᱚᱱᱮ ᱡᱟᱦᱟᱸ ᱟᱱᱨᱤᱡᱟᱨᱵᱷ ᱠᱮᱴᱟᱜᱚᱨᱤ, ᱚᱱᱟ ᱟᱱᱨᱤᱡᱟᱨᱵᱷ ᱠᱮᱴᱟᱜᱚᱨᱤ ᱨᱮ ᱟᱢ ᱠᱚ ᱯᱳᱥᱴᱤᱝ ᱠᱟᱛᱮᱫ ᱦᱚᱸᱠᱚ ᱮᱢᱟᱢ ᱠᱟᱱ ᱛᱟᱦᱮᱸᱫ ᱥᱮ ᱚᱱᱟ ᱡᱟᱭᱜᱟ ᱨᱮ ᱟᱢ ᱢᱟᱱᱱᱚᱛᱟᱢ ᱧᱟᱢᱮᱫ ᱛᱟᱦᱮᱸᱫ᱾ ᱢᱮᱱᱠᱷᱟᱱ ᱱᱤᱛᱚᱜ ᱫᱚ ᱪᱤᱠᱟᱹᱭᱮᱱᱟ, ᱚᱱᱮ ᱡᱮ ᱢᱟᱭᱜᱨᱮᱥᱚᱱ, ᱢᱟᱱᱮ ᱢᱤᱫ ᱡᱟᱭᱜᱟ ᱠᱷᱚᱱᱟᱜ ᱟᱨ ᱢᱤᱫ ᱡᱟᱭᱜᱟ ᱪᱟᱞᱟᱜ ᱨᱮᱭᱟᱝ, ᱚᱱᱟ ᱫᱚ ᱠᱤᱱᱛᱩ ᱵᱚᱱᱫᱚᱭᱮᱱᱟ᱾ ᱛᱟᱦᱚᱞᱮ ᱠᱷᱟᱡ ᱫᱚ ᱪᱮᱫ ᱚᱥᱩᱵᱤᱫᱷᱟ ᱫᱚ ᱦᱩᱭᱱᱟ? ᱡᱮᱢᱚᱱ ᱦᱩᱭᱩᱜ ᱠᱟᱱᱟ ᱮᱥᱴᱤ, ᱮᱥᱴᱤ ᱫᱚ ᱦᱩᱭᱩᱜ ᱠᱟᱱᱟ ᱚᱱᱞᱤ 7%᱾ ᱡᱟᱦᱟᱸ ᱛᱤᱱᱟᱹᱜ ᱜᱮ ᱟᱢ ᱫᱚ ᱢᱟᱨᱠᱥ ᱟᱹᱜᱩᱭ ᱢᱮ, ᱛᱟᱛᱮ 99.5% ᱦᱚᱸ ᱡᱩᱫᱤ ᱱᱚᱢᱵᱚᱨ ᱟᱢᱮᱢ ᱟᱹᱜᱩᱭᱟ, ᱮᱱᱛᱮ ᱨᱮᱦᱚᱸ ᱠᱤᱱᱛᱩ ᱟᱢ ᱫᱚ ᱚᱱᱮ 7.5% ᱡᱟᱦᱟᱸ ᱟᱵᱚ ᱱᱚᱰᱮᱱᱟᱜ ᱨᱩᱞᱥ ᱢᱮᱱᱟᱜᱼᱟ ᱫᱤᱥᱚᱢ ᱨᱮᱭᱟᱜ, ᱚᱱᱟ ᱨᱩᱞᱥ ᱦᱤᱥᱟᱹᱵ ᱛᱮᱜᱮ ᱟᱢ ᱫᱚᱢ ᱛᱟᱦᱮᱱᱟ᱾ ᱢᱟᱭᱜᱨᱮᱴ ᱫᱚ ᱵᱟᱝ ᱦᱩᱭᱩᱜᱼᱟ, ᱢᱟᱭᱜᱨᱮᱥᱚᱱ ᱨᱮᱭᱟᱜ ᱠᱳᱱᱳ ᱱᱤᱭᱚᱢ ᱵᱟᱭ ᱪᱟᱹᱞᱩᱜᱼᱟ᱾ ᱛᱚ ᱱᱚᱣᱟᱛᱮ ᱚᱥᱩᱵᱤᱫᱷᱟ ᱫᱚ ᱱᱚᱣᱟ ᱜᱮ ᱦᱩᱭᱩᱜᱼᱟ, ᱵᱤᱥᱮᱥ ᱠᱚᱨᱮ ᱟᱵᱚ ᱮᱥᱴᱤ, ᱮᱥᱥᱤ, ᱳᱵᱤᱥᱤ ᱱᱚᱣᱟ ᱡᱟᱦᱟᱸ ᱨᱤᱡᱟᱨᱵᱷᱮᱥᱚᱱ ᱠᱮᱴᱟᱜᱚᱨᱤ ᱨᱮᱱ ᱢᱮᱱᱟᱜ ᱵᱚᱱᱟ, ᱱᱩᱠᱩ ᱠᱚ ᱡᱷᱚᱛᱚ ᱦᱚᱲ ᱠᱚᱜᱮ ᱟᱵᱚ ᱪᱮᱫ ᱠᱷᱟᱹᱛᱤᱨ ᱛᱮ ᱱᱚᱣᱟ ᱠᱮᱴᱟᱜᱚᱨᱤ ᱠᱚ ᱡᱩᱛ ᱞᱮᱫᱟ, ᱚᱱᱟ ᱟᱹᱰᱤ ᱢᱟᱨᱟᱝ ᱡᱤᱱᱤᱥ ᱠᱟᱱᱟ, ᱵᱟᱲᱟᱭ ᱞᱟᱹᱠᱛᱤ ᱠᱟᱱ ᱛᱟᱵᱚᱱᱟ᱾ ᱚᱱᱟ ᱥᱟᱶ ᱥᱟᱶᱛᱮ ᱡᱟᱦᱟᱸ ᱞᱮᱠᱟ ᱧᱮᱞ ᱟᱠᱟᱱᱟ, ᱡᱩᱫᱤ ᱱᱚᱣᱟ ᱱᱤᱭᱚᱢ ᱱᱚᱝᱠᱟ ᱜᱮ ᱛᱟᱦᱮᱱᱟ, ᱱᱚᱜᱼᱚᱭ ᱡᱮ ᱱᱮᱥ ᱞᱟᱹᱜᱩᱭᱮᱱᱟ ᱟᱨ ᱫᱷᱤᱨᱮ ᱫᱷᱤᱨᱮ ᱛᱮ ᱯᱩᱨᱟᱹ ᱫᱤᱥᱚᱢ ᱨᱮ ᱱᱚᱣᱟ ᱱᱤᱭᱚᱢ ᱞᱟᱹᱜᱩᱜ ᱞᱟᱹᱜᱤᱫᱚᱜ ᱠᱟᱱᱟ ᱥᱮ ᱞᱟᱹᱜᱩ ᱟᱠᱟᱱᱟ ᱟᱭᱢᱟ ᱡᱟᱭᱜᱟ ᱨᱮᱫᱚ, ᱛᱚ ᱱᱚᱣᱟᱛᱮ ᱚᱥᱩᱵᱤᱫᱷᱟ ᱫᱚ ᱪᱮᱫ ᱦᱩᱭᱩᱜᱼᱟ? ᱚᱥᱩᱵᱤᱫᱷᱟ ᱫᱚ ᱱᱚᱣᱟ ᱜᱮ ᱦᱩᱭᱩᱜᱼᱟ ᱡᱮ ᱢᱮᱱᱛᱮ ᱟᱵᱚ ᱠᱚ ᱡᱟᱦᱟᱸ ᱞᱮᱠᱟ ᱯᱟᱲᱦᱟᱣ ᱞᱮᱴ ᱧᱚᱜ ᱛᱮᱵᱚᱱ ᱯᱟᱲᱦᱟᱜ ᱟᱵᱚᱱ, ᱦᱮᱸ, ᱛᱚᱵᱮ ᱱᱤᱛᱚᱜ ᱫᱚ ᱥᱚᱨᱠᱟᱨᱮ ᱱᱤᱭᱚᱢ ᱟᱠᱟᱫᱟᱭ ᱡᱮ ᱢᱮᱱᱛᱮ ᱵᱚᱭᱮᱥ ᱥᱟᱶ ᱥᱟᱶᱛᱮ ᱯᱟᱲᱦᱟᱜ ᱦᱩᱭᱩᱜᱼᱟ, ᱴᱷᱤᱠᱟᱹᱱ ᱜᱮᱭᱟ, ᱢᱮᱱᱠᱷᱟᱱ ᱥᱚᱴᱷᱤᱠ ᱥᱚᱢᱚᱭ ᱨᱮ ᱛᱚ ᱟᱢ ᱚᱱᱟ ᱵᱟᱝᱜᱮᱢ ᱮᱠᱡᱟᱢ ᱮᱢ ᱠᱨᱮᱠ ᱫᱟᱲᱮᱭᱟᱜᱼᱟ᱾ ᱛᱚ ᱟᱢ ᱚᱱᱟ ᱠᱷᱟᱹᱛᱤᱨ ᱛᱮ ᱮᱡᱽ ᱨᱤᱞᱮᱠᱥᱮᱥᱚᱱ ᱦᱟᱛᱟᱣ ᱦᱩᱭᱩᱜ ᱠᱟᱱ ᱛᱟᱢᱟ᱾ ᱱᱚᱝᱠᱟ ᱠᱟᱛᱮ ᱧᱮᱞᱚᱜ ᱠᱟᱱᱟ ᱡᱮ ᱫᱷᱤᱨᱮ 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 ᱛᱮ ᱡᱚᱱᱚᱥᱚᱝᱠᱷᱟ ᱫᱤᱠ ᱫᱤᱭᱮ ᱡᱟᱦᱟᱸ ᱠᱚ ᱢᱮᱛᱟᱜ ᱠᱚ, ᱱᱚᱣᱟ ᱚᱯᱷᱤᱥᱟᱨ ᱯᱚᱫᱽ ᱥᱮ ᱡᱮ ᱠᱳᱱᱳ ᱡᱟᱭᱜᱟ ᱨᱮᱭᱟᱜ ᱯᱚᱫᱽ ᱨᱮ ᱟᱵᱚᱣᱟᱜ ᱡᱚᱱᱚᱥᱚᱝᱠᱷᱟ ᱫᱷᱤᱨᱮ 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 ᱛᱮ ᱠᱚᱢ ᱪᱟᱞᱟᱜᱼᱟ ᱟᱨ ᱮᱴᱟᱜ ᱡᱟᱹᱛᱤᱭᱟᱜ ᱢᱤᱫᱴᱮᱡ ᱡᱚᱱᱚᱥᱚᱝᱠᱷᱟ ᱫᱚ ᱵᱟᱹᱲᱛᱤ ᱪᱟᱞᱟᱜᱼᱟ᱾ ᱛᱚᱵᱮ ᱱᱚᱰᱮ ᱥᱚᱢᱚᱛᱩᱞᱞᱚ ᱡᱟᱦᱟᱸ ᱱᱤᱛᱤ ᱠᱚ ᱢᱮᱛᱟᱜ ᱠᱟᱱᱟ, ᱚᱱᱟ ᱱᱤᱛᱤ ᱪᱟᱹᱞᱩ ᱞᱮᱱᱠᱷᱟᱡ ᱫᱚ ᱵᱮᱥ ᱦᱩᱭ ᱠᱚᱜᱼᱟ᱾ ᱚᱱᱟ ᱫᱚ ᱪᱮᱫ ᱞᱮᱠᱟ? ᱡᱩᱫᱤ ᱢᱮᱨᱤᱴ ᱨᱮᱭᱟᱜ ᱠᱟᱛᱷᱟ ᱵᱚᱱ ᱞᱟᱹᱭ ᱫᱟᱵᱚᱱ, ᱡᱷᱚᱛᱚ ᱦᱚᱲ ᱜᱮ ᱱᱚᱣᱟ ᱥᱩᱵᱤᱫᱷᱟ ᱠᱚ ᱵᱟᱝ ᱦᱟᱛᱟᱣ ᱠᱟᱛᱮ ᱡᱟᱦᱟᱸ ᱞᱮᱠᱟ ᱢᱮᱨᱤᱴ ᱦᱩᱭᱩᱜᱼᱟ, ᱢᱮᱨᱤᱴ ᱵᱮᱥ ᱛᱮ ᱡᱩᱫᱤ ᱦᱩᱭᱩᱜ ᱠᱷᱟᱡ, ᱛᱟᱦᱚᱞᱮ ᱠᱷᱟᱡ ᱫᱚ ᱱᱟᱯᱟᱭ ᱠᱚᱜᱼᱟ᱾ ᱱᱚᱣᱟ ᱫᱚ ᱥᱩᱫᱷᱩ ᱯᱚᱨᱤᱠᱠᱷᱟ ᱠᱷᱮᱛᱨᱚ ᱨᱮᱫᱚ ᱵᱟᱝ ᱠᱟᱱᱟ᱾ ᱟᱸᱡᱚᱢᱤᱭᱟᱹ ᱠᱚ ᱟᱨ ᱧᱮᱧᱮᱞᱤᱭᱟᱹ ᱠᱚ ᱵᱷᱟᱜᱮ ᱴᱷᱤᱠ ᱵᱩᱡᱷᱟᱹᱣ ᱛᱟᱵᱚᱱ ᱯᱮ, ᱡᱟᱦᱟᱸᱭ ᱵᱚᱱ ᱠᱟᱹᱢᱤᱭᱮᱫᱟ ᱵᱚᱱ ᱱᱤᱛᱚᱜ ᱦᱚᱸ ᱥᱚᱨᱠᱟᱨᱤ ᱫᱚᱯᱛᱚᱨ ᱠᱚᱨᱮ, ᱛᱚ ᱩᱱᱠᱩᱣᱟᱜ ᱦᱚᱸ ᱢᱤᱫᱴᱮᱡ ᱯᱨᱚᱵᱞᱮᱢ ᱦᱩᱭᱩᱜᱼᱟ᱾ ᱪᱮᱫ ᱯᱨᱚᱵᱞᱮᱢ? ᱡᱩᱫᱤ ᱯᱨᱚᱢᱳᱥᱚᱱ ᱠᱷᱮᱛᱨᱮ ᱨᱮᱦᱚᱸ ᱚᱱᱟ ᱱᱤᱛᱚᱜ ᱠᱷᱚᱡ ᱫᱚ ᱠᱮᱴᱟᱜᱚᱨᱤ ᱣᱟᱭᱤᱡ ᱯᱨᱚᱢᱳᱥᱚᱱ ᱦᱩᱭᱩᱜᱼᱟ᱾ ᱡᱩᱫᱤ ᱚᱱᱟ ᱡᱟᱭᱜᱟ ᱨᱮ ᱡᱟᱦᱟᱸ ᱠᱚ ᱢᱮᱛᱟᱜ ᱠᱟᱱᱟ ᱠᱚ ᱨᱤᱡᱟᱨᱵᱷ ᱠᱮᱴᱟᱜᱚᱨᱤ ᱨᱮᱱ ᱠᱟᱱᱟᱢ, ᱛᱟᱦᱚᱞᱮ ᱠᱷᱟᱡ ᱫᱚ ᱠᱤᱱᱛᱩ ᱟᱢ ᱟᱱᱨᱤᱡᱟᱨᱵᱷ ᱨᱮ ᱡᱩᱫᱤ ᱛᱩᱫ ᱮᱱᱟ ᱚᱱᱟ, ᱛᱟᱦᱚᱞᱮ ᱠᱷᱟᱡ ᱫᱚ ᱟᱱᱨᱤᱡᱟᱨᱵᱷ ᱨᱮᱫᱚ ᱟᱢ ᱫᱚ ᱡᱳᱜᱽᱜᱚ ᱦᱩᱭ ᱠᱟᱛᱮ ᱦᱚᱸ ᱯᱨᱚᱢᱳᱥᱚᱱ ᱫᱚ ᱵᱟᱝᱜᱮᱢ ᱧᱟᱢᱟ᱾ ᱱᱚᱣᱟ ᱵᱟᱲᱟᱭ ᱨᱮᱭᱟᱜ ᱡᱤᱱᱤᱥ ᱠᱟᱱᱟ᱾ ᱛᱚ ᱱᱚᱣᱟᱛᱮ ᱫᱷᱤᱨᱮ ᱫᱷᱤᱨᱮ ᱛᱮ ᱱᱚᱝᱠᱟ ᱧᱮᱞᱚᱜ ᱠᱟᱱᱟ, ᱯᱟᱪᱮᱫ ᱫᱚ ᱡᱟᱦᱟᱸ ᱟᱵᱚᱣᱟᱜ ᱥᱟᱨᱴᱤᱯᱷᱤᱠᱮᱴ ᱠᱚ ᱢᱮᱱᱟᱜᱼᱟ, ᱚᱱᱟ ᱥᱟᱨᱴᱤᱯᱷᱤᱠᱮᱴ ᱨᱮᱭᱟᱜ ᱵᱷᱮᱞᱩᱭᱮᱥᱚᱱ ᱫᱷᱤᱨᱮ ᱫᱷᱤᱨᱮ ᱛᱮ ᱠᱚᱢ ᱪᱟᱵᱟᱜᱼᱟ᱾ ᱡᱩᱫᱤ ᱟᱢ ᱯᱚᱨᱤᱠᱠᱷᱟ ᱨᱮ ᱥᱮ ᱡᱮ ᱠᱳᱱᱳ ᱡᱟᱭᱜᱟ ᱨᱮ ᱟᱢ ᱚᱠᱟ ᱡᱟᱹᱛᱤ ᱠᱟᱱᱟᱢ, ᱚᱱᱟ ᱡᱟᱹᱛᱤ ᱜᱮ ᱵᱟᱢ ᱯᱨᱚᱠᱟᱥ ᱫᱟᱲᱮᱭᱟᱜᱼᱟ, ᱛᱟᱦᱚᱞᱮ ᱠᱷᱟᱡ ᱫᱚ ᱪᱮᱫ ᱦᱩᱭᱩᱜᱼᱟ? ᱛᱟᱦᱚᱞᱮ ᱠᱷᱟᱡ ᱫᱚ ᱚᱱᱟ ᱜᱮ ᱦᱩᱭᱩᱜᱼᱟ ᱡᱟᱦᱟᱸ ᱫᱚ ᱵᱟᱝ ᱦᱩᱭᱩᱜ ᱨᱮᱭᱟᱜ ᱠᱟᱛᱷᱟ᱾ ᱛᱟᱦᱚᱞᱮ ᱟᱢᱟᱜ ᱡᱟᱹᱛᱤᱢ ᱦᱤᱲᱤᱧ ᱮᱫᱟ᱾ ᱡᱟᱦᱟᱸ ᱞᱮᱠᱟ ᱟᱵᱚ ᱵᱚᱱ ᱵᱟᱲᱟᱭᱟ, ᱟᱢᱟᱜ ᱡᱟᱹᱛᱤ, ᱟᱢᱟᱜ ᱫᱷᱚᱨᱢᱚ ᱡᱩᱫᱤᱢ ᱦᱤᱲᱤᱧᱟᱢ, ᱛᱟᱦᱚᱞᱮ ᱟᱢ ᱫᱚ ᱟᱢᱟᱜ ᱡᱟᱹᱛᱤ ᱨᱮᱱ ᱥᱮ ᱟᱢ ᱩᱱᱤ ᱢᱟᱱᱣᱟ ᱵᱟᱢ ᱦᱩᱭ ᱫᱟᱲᱮᱭᱟᱜᱼᱟᱢ᱾ ᱛᱚ ᱱᱚᱜᱼᱚᱭ ᱡᱮ ᱱᱚᱜᱼᱚ ᱱᱚᱣᱟ ᱢᱤᱫᱴᱮᱡ ᱟᱹᱰᱤ ᱢᱟᱨᱟᱝ ᱯᱨᱚᱵᱞᱮᱢ ᱞᱟᱹᱭ ᱜᱟᱱᱚᱜᱼᱟ, ᱱᱚᱣᱟ ᱯᱨᱚᱵᱞᱮᱢ ᱟᱵᱚ ᱵᱩᱡᱷᱟᱹᱣ ᱦᱩᱭᱩᱜ ᱛᱟᱵᱚᱱᱟ᱾ ᱟᱨ ᱱᱚᱣᱟ ᱯᱨᱚᱵᱞᱮᱢ ᱫᱚ ᱛᱤᱦᱤᱧ ᱡᱮᱢᱚᱱᱤᱧ ᱞᱟᱹᱭ ᱠᱮᱫᱟ, ᱟᱥᱟᱢ ᱫᱤᱥᱚᱢ ᱨᱮ ᱱᱚᱜᱼᱚᱭ ᱡᱩᱸᱰᱤ ᱠᱟᱫᱟ ᱠᱚ ᱥᱮ ᱡᱩᱸᱰᱤ ᱦᱩᱭᱩᱜ ᱠᱟᱱᱟ, ᱱᱚᱣᱟ ᱫᱚ ᱵᱟᱝ, ᱱᱚᱣᱟ ᱫᱚ ᱦᱩᱭᱩᱜ ᱠᱟᱱᱟ ᱢᱤᱫ ᱠᱟᱛᱷᱟ ᱛᱮ ᱞᱟᱹᱭ ᱞᱮᱠᱷᱟᱡ ᱫᱚ ᱜᱚᱵᱷᱚᱨᱱᱢᱮᱱᱴ ᱨᱮᱱᱟᱜ ᱢᱤᱫᱴᱮᱡ ᱰᱟᱭᱵᱷᱟᱨᱥᱚᱱ ᱨᱩᱞᱥ᱾ ᱰᱟᱭᱵᱷᱟᱨᱥᱚᱱ ᱨᱩᱞ ᱫᱚ ᱪᱮᱫ ᱠᱚ ᱢᱮᱛᱟᱜ ᱠᱟᱱᱟ ᱦᱟᱸᱜ, ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ ᱰᱟᱭᱵᱷᱟᱨᱥᱚᱱ ᱨᱩᱞ ᱫᱚ ᱦᱩᱭᱩᱜ ᱠᱟᱱᱟ, ᱡᱟᱦᱟᱸ ᱞᱮᱠᱟ ᱟᱵᱚ ᱵᱚᱱ ᱵᱟᱲᱟᱭᱟ, ᱜᱚᱵᱷᱚᱨᱱᱢᱮᱱᱴ ᱡᱚᱠᱷᱚᱱ ᱜᱮ ᱡᱟᱦᱟᱱᱟᱜ ᱮ ᱠᱟᱹᱢᱤᱭᱮᱫᱟᱭ, ᱡᱚᱠᱷᱚᱱ ᱚᱱᱟ ᱤᱢᱯᱞᱤᱢᱮᱱᱴᱮᱥᱚᱱ ᱨᱮ ᱯᱨᱚᱵᱞᱮᱢ ᱠᱨᱤᱭᱮᱴᱚᱜ ᱠᱟᱱ ᱛᱟᱭᱟ, ᱛᱚᱠᱷᱚᱱ ᱦᱚᱲ ᱮᱴᱟᱜ ᱥᱮᱫ ᱫᱤᱥᱟᱹᱭ ᱩᱫᱩᱜ ᱠᱟᱛᱮᱫ ᱩᱱᱤ ᱠᱤᱱᱛᱩ ᱚᱱᱟ ᱫᱤᱥᱟᱹᱭ ᱠᱚᱢᱯᱞᱤᱴ, ᱢᱟᱱᱮ ᱠᱚᱢᱯᱞᱤᱴ ᱠᱟᱛᱮᱫ ᱮ ᱚᱱᱟ ᱤᱢᱯᱞᱤᱢᱮᱱᱴᱮᱥᱚᱱ ᱫᱟᱭ᱾ ᱟᱵᱚ ᱡᱟᱦᱟᱸ ᱞᱮᱠᱟ ᱵᱚᱱ ᱵᱟᱲᱟᱭᱟ, ᱱᱚᱣᱟ ᱫᱚ ᱠᱤᱱᱛᱩ ᱛᱤᱦᱤᱧᱟᱜ ᱠᱟᱛᱷᱟ ᱫᱚ ᱵᱟᱝ, ᱛᱤᱦᱤᱧ ᱠᱷᱚᱱᱟᱜ ᱵᱮᱥ ᱠᱚᱭᱮᱠ ᱵᱚᱪᱷᱚᱨ ᱞᱟᱦᱟ ᱜᱮ ᱩᱪᱷᱟᱹᱱ ᱞᱮᱫᱟᱭ ᱡᱮ ᱢᱮᱱᱛᱮ, ᱤᱧ ᱫᱚ ᱟᱨ ᱠᱳᱱᱳ ᱨᱚᱠᱚᱢ ᱨᱤᱡᱟᱨᱵᱷ ᱠᱮᱴᱟᱜᱚᱨᱤ ᱠᱚᱫᱚ ᱵᱟᱹᱧ ᱫᱚᱦᱚᱭᱟ᱾ ᱛᱚ ᱧᱮᱞ ᱟᱵᱚᱱ ᱛᱤᱦᱤᱧ ᱚᱱᱟ ᱡᱤᱱᱤᱥ ᱦᱩᱭᱱᱟ᱾ ᱛᱚ ᱱᱚᱣᱟ ᱡᱤᱱᱤᱥ ᱟᱵᱚ ᱢᱚᱫᱽᱫᱷᱮ ᱨᱮ ᱡᱟᱜᱽᱨᱩᱛᱚ ᱫᱚᱨᱠᱟᱨ ᱠᱟᱱᱟ᱾ ᱥᱟᱹᱨᱤ ᱜᱮ ᱠᱤ ᱟᱵᱚ ᱨᱤᱡᱟᱨᱵᱷ ᱠᱮᱴᱟᱜᱚᱨᱤ ᱵᱚᱱ ᱛᱟᱦᱮᱱᱟ ᱥᱮ ᱟᱵᱚ ᱟᱱᱨᱤᱡᱟᱨᱵᱷ ᱠᱟᱛᱮᱫ ᱵᱚᱱ ᱪᱟᱞᱟᱜᱼᱟ? ᱟᱱᱨᱤᱡᱟᱨᱵᱷ ᱨᱮᱦᱚᱸ ᱢᱤᱫᱴᱮᱡ ᱯᱨᱚᱵᱞᱮᱢ ᱢᱮᱱᱟᱜ ᱛᱟᱵᱚᱱᱟ᱾ ᱪᱮᱫᱟᱜ ᱥᱮ ᱟᱵᱚ ᱠᱤ ᱩᱱᱠᱩ ᱟᱱᱨᱤᱡᱟᱨᱵᱷ ᱠᱮᱴᱟᱜᱚᱨᱤ ᱨᱮ ᱪᱟᱞᱟᱣ ᱠᱟᱛᱮᱫ ᱟᱠᱚ ᱞᱮᱠᱟ ᱥᱩᱫᱷᱩ ᱱᱚᱣᱟ ᱡᱟᱭᱜᱟ ᱠᱷᱚᱡ, ᱢᱟᱱᱮ ᱠᱤᱪᱷᱩ ᱡᱟᱭᱜᱟ ᱨᱮ ᱵᱟᱫ ᱠᱟᱛᱮᱫ ᱵᱟᱹᱠᱤ ᱥᱚᱵ ᱡᱟᱭᱜᱟ ᱨᱮᱜᱮ ᱠᱤ ᱢᱤᱫ ᱨᱚᱠᱚᱢ ᱛᱮᱠᱚ ᱧᱮᱞ ᱵᱚᱱᱟ ᱠᱚ? ᱚᱱᱟ ᱢᱤᱫᱴᱮᱱ ᱪᱤᱱᱛᱟᱹᱭ ᱦᱩᱭᱩᱜ ᱛᱟᱵᱚᱱᱟ᱾ ᱤᱧ ᱫᱚ ᱠᱟᱹᱴᱤᱡ ᱪᱩᱞᱩᱝ, ᱢᱟᱱᱮ ᱥᱩᱫᱷᱩ ᱯᱟᱲᱦᱟᱣ ᱫᱷᱟᱨᱮ ᱨᱮᱱᱟᱜ ᱠᱟᱛᱷᱟ ᱛᱤᱧ ᱞᱟᱹᱭ ᱮᱫᱟ, ᱢᱮᱱᱠᱷᱟᱱ ᱠᱤᱪᱷᱩ ᱠᱟᱛᱷᱟ ᱫᱚ ᱵᱟᱹᱧ ᱞᱟᱹᱭ ᱫᱟᱲᱮᱭᱟᱜ ᱠᱟᱱᱟ, ᱪᱮᱫᱟᱜ ᱥᱮ ᱥᱳᱥᱟᱞ ᱢᱤᱰᱤᱭᱟ ᱛᱷᱨᱩ ᱫᱤᱭᱮ ᱫᱚ ᱞᱟᱹᱭ ᱵᱟᱝ ᱴᱷᱤᱠᱟ ᱠᱤᱪᱷᱩ ᱠᱤᱪᱷᱩ ᱠᱟᱛᱷᱟ ᱠᱚᱫᱚ, ᱪᱮᱫᱟᱜ ᱥᱮ ᱱᱚᱣᱟ ᱡᱟᱭᱜᱟ ᱨᱮ ᱟᱹᱰᱤ ᱨᱚᱠᱚᱢᱟᱜ ᱯᱨᱚᱵᱞᱮᱢ ᱠᱨᱤᱭᱮᱴ ᱦᱩᱭ ᱫᱟᱲᱮᱭᱟᱜᱼᱟ᱾ ᱡᱮᱢᱚᱱ ᱱᱚᱣᱟ ᱦᱚᱸᱧ ᱞᱟᱹᱭ ᱟᱯᱮ ᱠᱟᱱᱟ, ᱟᱞᱮ ᱠᱚᱣᱟᱜ ᱪᱮᱱᱮᱞ, ᱵᱤᱥᱮᱥ ᱠᱚᱨᱮ ᱱᱚᱣᱟ ᱠᱚ ᱪᱮᱱᱮᱞ ᱱᱚᱝᱠᱟᱱ ᱢᱤᱫᱴᱮᱡ ᱞᱮᱵᱮᱞ ᱨᱮ ᱪᱟᱞᱟᱣ ᱟᱠᱟᱱᱟ᱾ ᱚᱱᱟ ᱞᱮᱵᱮᱞ ᱫᱚ ᱢᱟᱱᱮ ᱞᱟᱹᱭᱛᱮ ᱠᱟᱹᱴᱤᱡ ᱤᱧ ᱛᱷᱟᱨᱛᱷᱟᱨᱟᱣ ᱫᱚ ᱵᱟᱹᱧ ᱛᱷᱟᱨᱛᱷᱟᱨᱟᱜ ᱠᱟᱱᱟ, ᱢᱮᱱᱠᱷᱟᱱ ᱞᱟᱹᱭᱛᱮ ᱠᱟᱹᱴᱤᱡ ᱥᱚᱝᱠᱳᱪ ᱱᱚᱣᱟ ᱦᱚᱛᱮᱡ ᱛᱤᱧ ᱵᱩᱡᱷᱟᱹᱣ ᱮᱫᱟ ᱡᱮ ᱚᱵᱡᱟᱨᱵᱷᱮᱥᱚᱱ ᱞᱮᱵᱮᱞ ᱨᱮ ᱪᱟᱞᱟᱣ ᱟᱠᱟᱱᱟ᱾ ᱛᱚ ᱡᱮᱦᱮᱛᱩ ᱚᱵᱡᱟᱨᱵᱷᱮᱥᱚᱱ ᱞᱮᱵᱮᱞ ᱨᱮ ᱱᱚᱣᱟ ᱠᱚ ᱪᱮᱱᱮᱞ ᱢᱮᱱᱟᱜᱼᱟ, ᱛᱚ ᱟᱞᱮ ᱚᱱᱠᱟᱱᱟᱜ ᱠᱤᱪᱷᱩ ᱡᱤᱱᱤᱥ ᱵᱟᱞᱮ ᱨᱚᱲ ᱫᱟᱲᱮᱭᱟᱜᱼᱟ, ᱡᱟᱦᱟᱸ ᱨᱚᱲ ᱛᱮᱫᱚ ᱢᱤᱫᱴᱮᱡ ᱡᱟᱹᱛᱤᱜᱚᱛᱚ ᱥᱮᱱᱴᱤᱢᱮᱱᱴᱟᱞ ᱦᱩᱭ ᱫᱟᱲᱮᱭᱟᱜᱼᱟ ᱠᱤᱝᱵᱟ ᱠᱳᱱᱳ ᱠᱤᱪᱷᱩ ᱯᱨᱚᱵᱞᱮᱢ ᱦᱩᱭ ᱫᱟᱲᱮᱭᱟᱜᱼᱟ᱾ ᱛᱚ ᱤᱧ ᱫᱚ ᱤᱧ ᱯᱟᱦᱴᱟ ᱥᱮᱫ ᱠᱷᱚᱱᱟᱜ ᱥᱮ ᱱᱚᱣᱟ ᱪᱮᱱᱮᱞ ᱯᱟᱦᱴᱟ ᱥᱮᱫ ᱠᱷᱚᱱᱟᱜ ᱢᱤᱫᱴᱮᱡ ᱢᱮᱥᱮᱡᱽ ᱞᱮᱠᱟᱧ ᱞᱟᱹᱭ ᱫᱟᱲᱮᱭᱟᱜᱼᱟ, ᱢᱟ ᱵᱩᱡᱷᱟᱹᱣ ᱛᱟᱵᱚᱱ ᱯᱮ, ᱱᱚᱣᱟ ᱱᱤᱭᱮ ᱟᱨᱚ ᱵᱮᱥᱤ ᱯᱟᱲᱦᱟᱣ ᱛᱟᱵᱚᱱ ᱯᱮ, ᱪᱮᱫ ᱠᱟᱱᱟ ᱨᱩᱞᱥ᱾ ᱟᱨ ᱱᱚᱣᱟ ᱨᱩᱞᱥ ᱫᱚ ᱫᱷᱤᱨᱮ ᱫᱷᱤᱨᱮ ᱵᱷᱟᱭᱨᱟᱥ ᱞᱮᱠᱟ ᱠᱤᱱᱛᱩ ᱦᱤᱡᱩᱜ ᱠᱟᱱᱟ, ᱡᱟᱦᱟᱸ ᱫᱚ ᱟᱵᱚ ᱵᱚᱱ ᱵᱟᱲᱟᱭᱟᱵᱚᱱ, ᱠᱟᱹᱴᱤᱡ ᱪᱩᱞᱩᱝ ᱦᱤᱸᱥ ᱞᱮᱠᱟᱧ ᱞᱟᱹᱭᱫᱟ, ᱫᱤᱥᱚᱢ ᱨᱮ ᱱᱤᱛᱚᱜ ᱵᱟᱢᱵᱲᱮ ᱯᱨᱚᱛᱷᱟ ᱪᱟᱹᱞᱩᱜ ᱨᱮᱭᱟᱝ ᱜᱮ ᱱᱚᱣᱟ ᱫᱚ ᱢᱤᱫᱴᱮᱡ ᱯᱚᱨᱤᱠᱚᱞᱯᱚᱱᱟ, ᱟᱨ ᱫᱤᱥᱚᱢ ᱟᱠᱷᱨᱤᱧ ᱨᱮᱭᱟᱝ ᱜᱮ ᱱᱚᱣᱟ ᱢᱤᱫᱴᱮᱡ ᱯᱚᱨᱤᱠᱚᱞᱯᱚᱱᱟ᱾ ᱪᱮᱫᱟᱜ ᱥᱮ ᱱᱚᱰᱮᱧ ᱞᱟᱹᱭ ᱟᱵᱚᱱ ᱠᱟᱱᱟ, ᱵᱩᱡᱽ ᱛᱟᱵᱚᱱ ᱯᱮ, ᱫᱤᱥᱚᱢ ᱢᱤᱫ ᱫᱷᱟᱨᱮ ᱛᱮ ᱡᱩᱫᱤ ᱯᱩᱨᱟᱹᱯᱩᱨᱤ ᱵᱟᱢᱵᱲᱮᱜᱼᱟ, ᱛᱟᱦᱚᱞᱮ ᱠᱷᱟᱡ ᱪᱮᱫ ᱞᱮᱠᱟ ᱠᱤ ᱢᱤᱫ ᱦᱚᱲᱟᱜ ᱠᱚᱱᱴᱨᱳᱞ ᱨᱮ ᱴᱳᱴᱟᱞ ᱛᱟᱦᱮᱱᱟ᱾ ᱛᱚ ᱢᱤᱫ ᱦᱚᱲᱟᱜ ᱠᱚᱱᱴᱨᱳᱞ ᱨᱮ ᱛᱟᱦᱮᱸ ᱞᱮᱱ ᱠᱷᱟᱡ ᱩᱱᱤ ᱫᱤᱥᱚᱢ ᱟᱠᱷᱨᱤᱧ ᱛᱮ ᱠᱳᱱᱳ ᱚᱥᱩᱵᱤᱫᱷᱟ ᱵᱟᱝ ᱦᱩᱭᱩᱜ ᱛᱟᱭᱟ᱾ ᱟᱠᱷᱨᱤᱧ ᱢᱟᱱᱮ ᱪᱮᱫ ᱞᱮᱠᱟ? ᱞᱟᱦᱟ ᱛᱮᱫᱚ ᱤᱝᱨᱮᱡᱽ ᱥᱚᱨᱠᱟᱨ ᱴᱷᱮᱡ ᱟᱵᱚᱣᱟᱜ ᱫᱤᱥᱚᱢ ᱟᱠᱷᱨᱤᱧ ᱞᱮᱱᱟ, ᱱᱤᱛᱚᱜ ᱫᱚ ᱟᱠᱷᱨᱤᱧᱚᱜᱼᱟ ᱱᱩᱠᱩ ᱞᱟᱹᱴᱩ ᱞᱟᱹᱴᱩ ᱯᱩᱸᱡᱤᱵᱟᱫᱤ ᱠᱚ ᱴᱷᱮᱡ᱾ ᱛᱚ ᱯᱩᱸᱡᱤᱵᱟᱫᱤ ᱠᱚ ᱴᱷᱮᱡ ᱡᱩᱫᱤ ᱟᱠᱷᱨᱤᱧᱚᱜᱼᱟ, ᱛᱟᱦᱚᱞᱮ ᱠᱷᱟᱡ ᱫᱚ ᱟᱵᱚᱣᱟᱜ ᱥᱩᱵᱤᱫᱷᱟ ᱟᱨ ᱚᱥᱩᱵᱤᱫᱷᱟ ᱫᱚ ᱪᱮᱫ? ᱥᱩᱵᱤᱫᱷᱟ ᱫᱚ ᱪᱮᱫ ᱜᱮ ᱵᱟᱹᱱᱩᱜᱼᱟ, ᱚᱥᱩᱵᱤᱫᱷᱟ ᱜᱮ ᱵᱟᱹᱲᱛᱤ ᱢᱮᱱᱟᱜᱼᱟ᱾ ᱥᱚᱨᱠᱟᱨ ᱫᱚ ᱟᱭᱟᱜ ᱴᱮᱠᱥ ᱮ ᱦᱟᱛᱟᱣᱟᱭ, ᱴᱮᱠᱥ ᱦᱟᱛᱟᱣ ᱠᱟᱛᱮ ᱢᱚᱡᱽ ᱢᱚᱡᱽ ᱛᱮ ᱛᱟᱦᱮᱱᱟᱭ, ᱢᱮᱱᱠᱷᱟᱱ ᱚᱱᱟ ᱠᱚ ᱡᱟᱭᱜᱟ ᱨᱮ ᱠᱟᱹᱢᱤ ᱡᱟᱭᱜᱟ ᱨᱮ ᱡᱟᱦᱟᱸ ᱨᱮᱫᱚ ᱟᱵᱚ ᱢᱤᱫᱴᱮᱡ ᱠᱞᱮᱢ ᱫᱟᱲᱮᱭᱟᱜ ᱠᱟᱱᱟ ᱵᱚᱱ ᱱᱤᱛᱚᱜ ᱢᱮᱱᱛᱮ, ᱥᱚᱨᱠᱟᱨ ᱢᱮᱱᱛᱮ, ᱡᱮ ᱩᱱᱤ ᱴᱷᱮᱡ ᱵᱚᱱ ᱨᱟᱜᱟᱵᱚᱱ, ᱨᱚᱫᱷᱚᱱᱟᱵᱚᱱ ᱡᱟᱦᱟᱱᱟᱜ᱾ ᱡᱩᱫᱤ ᱥᱚᱨᱠᱟᱨ ᱜᱮ ᱵᱟᱭ ᱛᱟᱦᱮᱱᱟ, ᱟᱢ ᱚᱠᱚᱭ ᱴᱷᱮᱱᱮᱢ ᱨᱟᱜ ᱨᱚᱫᱷᱚᱱᱟ? ᱠᱤᱥᱟᱹᱲ ᱡᱟᱦᱟᱸ ᱞᱮᱠᱟ ᱵᱚᱱ ᱵᱟᱲᱟᱭᱟ, ᱠᱤᱥᱟᱹᱲ ᱥᱮ ᱟᱹᱰᱤ ᱦᱚᱲ ᱫᱚᱯᱮ ᱵᱟᱲᱟᱭ ᱜᱮᱛᱟᱵᱚᱱᱟ ᱡᱮ ᱵᱚᱨᱫᱷᱚᱢᱟᱱ ᱱᱟᱢᱟᱞ ᱠᱟᱹᱢᱤ ᱯᱮ ᱪᱟᱞᱟᱜ ᱜᱮᱭᱟ᱾ ᱛᱚ ᱱᱚᱜᱼᱚᱭ ᱡᱮ ᱱᱟᱢᱟᱞ ᱠᱟᱹᱢᱤ ᱥᱮ ᱱᱚᱣᱟ ᱠᱤᱥᱟᱹᱲ, ᱱᱚᱣᱟ ᱫᱚ ᱢᱤᱫ ᱜᱮᱭᱟ ᱵᱮᱯᱟᱨᱴᱟ ᱫᱚ᱾ ᱩᱱᱤ ᱡᱟᱦᱟᱸ ᱞᱮᱠᱟᱭ ᱪᱟᱞᱟᱣ ᱢᱮᱭᱟ, ᱚᱱᱠᱟ ᱠᱤᱱᱛᱩ ᱪᱟᱞᱟᱜ ᱦᱩᱭᱩᱜ ᱛᱟᱢᱟ᱾ ᱱᱚᱰᱮ ᱫᱚ ᱟᱨᱚ ᱵᱟᱹᱲᱛᱤ ᱡᱟᱭᱜᱟ ᱨᱟᱜ ᱨᱚᱫᱷᱚᱱ ᱨᱮᱭᱟᱝ ᱵᱟᱹᱱᱩᱜᱼᱟ᱾ ᱛᱤᱦᱤᱧ ᱵᱚᱱ ᱵᱟᱲᱟᱭᱟ, ᱵᱚᱨᱫᱷᱚᱢᱟᱱ ᱱᱟᱢᱟᱞ ᱫᱤᱥᱚᱢ ᱨᱮᱦᱚᱸ ᱡᱩᱫᱤ ᱡᱟᱦᱟᱸᱭ ᱠᱤᱥᱟᱹᱲ ᱟᱢ ᱥᱟᱝ ᱵᱟᱹᱲᱤᱡ ᱮ ᱵᱮᱵᱚᱦᱟᱨᱟᱭ ᱠᱤᱝᱵᱟ ᱡᱟᱦᱟᱱᱟᱜ ᱚᱱᱠᱟᱱᱟᱜ ᱜᱷᱚᱴᱚᱱᱟ ᱜᱷᱚᱴᱟᱜᱼᱟ, ᱛᱚ ᱨᱟᱜ ᱨᱚᱫᱷᱚᱱ ᱨᱮᱭᱟᱝ ᱢᱤᱫᱴᱮᱡ ᱡᱟᱭᱜᱟ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱥᱚᱨᱠᱟᱨ ᱴᱷᱮᱡ ᱥᱮ ᱩᱱᱤ ᱴᱷᱮᱡ ᱡᱟᱦᱟᱸ ᱥᱨᱚᱢᱚ ᱫᱚᱯᱛᱚᱨ ᱠᱚ ᱢᱮᱱᱟᱜᱼᱟ, ᱚᱱᱟ ᱫᱚᱯᱛᱚᱨ ᱨᱮ ᱠᱤᱱᱛᱩ ᱟᱢ ᱡᱩᱫᱤ ᱡᱟᱦᱟᱸ ᱞᱮᱠᱟᱢ ᱠᱮᱥ ᱠᱟᱯᱟᱴᱤ ᱞᱮᱠᱷᱟᱱᱮᱢ, ᱚᱱᱟ ᱨᱮᱭᱟᱝ ᱢᱤᱫᱴᱮᱡ ᱥᱩᱱᱣᱟᱭ ᱦᱩᱭ ᱫᱟᱲᱮᱭᱟᱜᱼᱟ᱾ ᱛᱚ ᱱᱚᱜᱼᱚ ᱱᱚᱣᱟ ᱡᱟᱦᱟᱸ ᱨᱤᱡᱟᱨᱵᱷ ᱠᱮᱴᱟᱜᱚᱨᱤ ᱨᱮᱭᱟᱝ ᱢᱤᱫᱴᱮᱡ ᱯᱨᱚᱵᱞᱮᱢ ᱪᱟᱞᱟᱜ ᱠᱟᱱᱟ, ᱱᱚᱣᱟ ᱯᱨᱚᱵᱞᱮᱢ ᱠᱟᱹᱴᱤᱡ ᱯᱮ ᱵᱩᱡᱽ ᱛᱟᱵᱚᱱᱟ᱾ ᱪᱮᱫᱟᱜ ᱥᱮ ᱡᱷᱚᱛᱚ ᱡᱤᱱᱤᱥ ᱫᱚ ᱯᱷᱚᱴ ᱠᱚᱨᱮ ᱞᱟᱹᱭ ᱦᱚᱸ ᱵᱟᱝ ᱴᱷᱤᱠᱟ᱾ ᱟᱨ ᱱᱤᱭᱟᱹ ᱯᱚᱨᱮ ᱜᱮ ᱦᱟᱸᱜ ᱢᱤᱫᱴᱮᱡ ᱵᱷᱤᱰᱤᱭᱳᱧ ᱟᱹᱜᱩᱭᱮᱫ ᱛᱟᱵᱚᱱᱟ, ᱚᱱᱟᱨᱮ ᱧᱮᱞ ᱛᱟᱵᱚᱱ ᱯᱮ ᱛᱤᱱᱟᱹᱜ ᱜᱟᱱ ᱚᱠᱚᱭᱟᱜ ᱛᱤᱱᱟᱹᱜ ᱨᱤᱡᱟᱨᱵᱷᱮᱥᱚᱱ ᱢᱮᱱᱟᱜᱼᱟ, ᱚᱱᱟ ᱦᱤᱥᱟᱹᱵ ᱛᱮᱜᱮ ᱯᱮ ᱵᱩᱡᱽ ᱫᱟᱲᱮᱭᱟᱜᱼᱟ᱾ ᱛᱟᱦᱚᱞᱮ ᱠᱷᱟᱡ ᱫᱚ ᱱᱚᱣᱟ ᱯᱨᱚᱵᱞᱮᱢᱥ ᱫᱚ ᱛᱤᱱᱟᱹᱜ ᱯᱨᱚᱵᱞᱮᱢᱥ ᱠᱟᱱᱟ ᱟᱨ ᱥᱮ ᱯᱨᱚᱵᱞᱮᱢᱥ ᱵᱟᱝ ᱠᱟᱱᱟ᱾ ᱛᱚᱵᱮ ᱢᱟ ᱧᱮᱞ ᱛᱟᱵᱚᱱ ᱯᱮ, ᱦᱤᱱᱴᱥ ᱞᱮᱠᱟᱧ ᱮᱢᱮᱱ ᱛᱟᱵᱚᱱᱟ, ᱱᱚᱣᱟ ᱦᱤᱥᱟᱹᱵ ᱛᱮ ᱟᱵᱚ ᱞᱟᱹᱲᱦᱟᱹᱭ ᱛᱟᱵᱚᱱ ᱯᱮ᱾ ᱪᱮᱫᱟᱜ ᱥᱮ ᱱᱚᱣᱟ ᱟᱵᱚ ᱡᱩᱫᱤ ᱱᱤᱛᱚᱜ ᱪᱮᱫ ᱜᱮ ᱵᱟᱝ, ᱠᱟᱥᱴ ᱦᱚᱸ ᱵᱟᱝ ᱛᱟᱦᱮᱱ ᱛᱟᱢᱟ, ᱱᱤᱛᱚᱜ ᱟᱵᱚ ᱢᱤᱫᱴᱮᱱ ᱠᱟᱥᱴ ᱥᱟᱨᱴᱤᱯᱷᱤᱠᱮᱴ ᱢᱮᱱᱟᱜᱼᱟ, ᱛᱚ ᱚᱱᱟ ᱠᱟᱥᱴ ᱥᱟᱨᱴᱤᱯᱷᱤᱠᱮᱴ ᱪᱮᱫᱟᱜ ᱵᱚᱱ ᱡᱩᱛᱟᱵᱚᱱ ᱱᱤᱭᱟᱹ ᱯᱚᱨᱮ? ᱠᱳᱱᱳ ᱡᱩᱛ ᱨᱮᱭᱟᱜ ᱢᱟᱱᱮ ᱜᱮ ᱵᱟᱝ ᱠᱟᱱᱟ᱾ ᱟᱨ ᱟᱢ ᱫᱚ ᱮᱢᱱᱤ ᱛᱮᱦᱚᱸ ᱵᱟᱵᱚᱱ ᱞᱟᱦᱟ ᱫᱟᱲᱮᱭᱟᱜᱼᱟ᱾ ᱱᱚᱣᱟ ᱠᱟᱹᱴᱤᱡ ᱪᱩᱞᱩᱝ ᱠᱟᱛᱷᱟ ᱵᱟᱹᱲᱛᱤᱜ ᱠᱟᱱᱟ ᱥᱮ ᱵᱷᱤᱰᱤᱭᱳ ᱵᱟᱹᱲᱛᱤᱜ ᱠᱟᱱᱟ, ᱱᱚᱣᱟ ᱟᱞᱚᱯᱮ ᱦᱤᱥᱟᱹᱵ ᱛᱟᱵᱚᱱᱟ ᱯᱮ᱾ ᱪᱮᱫᱟᱜ ᱥᱮ ᱱᱮᱛᱟᱨᱟᱜ ᱡᱟᱦᱟᱸ ᱱᱤᱭᱚᱢ ᱠᱟᱱᱟ, ᱡᱚᱠᱷᱚᱱ ᱥᱠᱩᱞ ᱠᱚᱞᱮᱡᱽ ᱨᱮ ᱯᱟᱲᱦᱟᱜ ᱠᱟᱱᱟᱢ, ᱛᱚᱠᱷᱚᱱ ᱠᱤᱱᱛᱩ ᱟᱹᱰᱤ ᱥᱚᱢᱚᱭ ᱟᱹᱰᱤ ᱡᱟᱭᱜᱟ ᱨᱮᱫᱚ ᱠᱟᱥᱴ ᱢᱮᱱᱥᱮᱱ ᱦᱩᱭᱩᱜ ᱠᱟᱱ ᱛᱟᱢᱟ᱾ ᱦᱳᱭ ᱥᱮ, ᱠᱟᱥᱴ ᱢᱮᱱᱥᱮᱱ ᱦᱩᱭᱩᱜ ᱠᱟᱱ ᱛᱟᱢᱟ᱾ ᱮᱵᱟᱨᱮ ᱠᱟᱥᱴ ᱡᱚᱠᱷᱚᱱ ᱢᱮᱱᱥᱮᱱᱚᱜ ᱠᱟᱱᱟᱢ, ᱛᱚᱠᱷᱚᱱ ᱠᱤᱱᱛᱩ ᱟᱢ ᱱᱚᱣᱟ ᱠᱚ ᱡᱟᱭᱜᱟ ᱨᱮ ᱦᱩᱭᱩᱜ ᱠᱟᱱ ᱛᱟᱢᱟ ᱱᱚᱝᱠᱟᱱᱟᱜ ᱯᱨᱚᱵᱞᱮᱢᱥ ᱠᱚ᱾ ᱟᱨ ᱚᱠᱟ ᱞᱮᱠᱟᱱᱟᱜ ᱱᱤᱭᱚᱢ ᱛᱮ ᱪᱟᱞᱟᱜᱼᱟ, ᱵᱟᱰᱟᱭ ᱵᱟᱹᱱᱩᱜᱼᱟ᱾ ᱛᱚᱵᱮ ᱢᱤᱫᱴᱮᱡ ᱡᱤᱱᱤᱥ ᱫᱚ ᱦᱩᱭᱩᱜ ᱠᱟᱱᱟ, ᱱᱤᱭᱟᱹ ᱫᱚ ᱵᱩᱡᱽ ᱧᱟᱢᱚᱜ ᱠᱟᱱᱟ, ᱡᱟᱦᱟᱸ ᱡᱟᱹᱛᱤᱜᱚᱛᱚ ᱵᱮᱯᱟᱨ ᱠᱟᱱᱟ, ᱱᱚᱣᱟ ᱡᱟᱹᱛᱤᱜᱚᱛᱚ ᱵᱮᱯᱟᱨ ᱫᱚ ᱨᱟᱠᱟᱵ ᱠᱟᱛᱮᱫ ᱟᱵᱚ ᱟᱹᱰᱤ ᱥᱚᱢᱚᱭ ᱫᱚ ᱟᱹᱰᱤ ᱦᱚᱲ ᱫᱚᱵᱚᱱ ᱢᱚᱱᱮᱭᱮᱫᱟ ᱵᱚᱱ, ᱡᱩᱫᱤ ᱢᱤᱫ ᱡᱟᱹᱛᱤ ᱨᱮᱵᱚᱱ ᱦᱤᱡᱩᱜ ᱠᱷᱟᱡ ᱱᱟᱯᱟᱭ ᱠᱟᱛᱷᱟ, ᱢᱮᱱᱠᱷᱟᱱ ᱱᱚᱣᱟ ᱦᱚᱸ ᱢᱤᱫᱴᱮᱡ ᱩᱭᱦᱟᱹᱨ ᱨᱮᱭᱟᱝ ᱢᱮᱱᱟᱜᱼᱟ, ᱡᱩᱫᱤ ᱢᱤᱫ ᱡᱟᱹᱛᱤ ᱨᱮᱵᱚᱱ ᱪᱟᱞᱟᱜ ᱟᱵᱚᱱ ᱥᱮ ᱢᱤᱫ ᱡᱟᱹᱛᱤ ᱨᱮᱵᱚᱱ ᱦᱩᱭᱩᱜᱼᱟ, ᱛᱟᱦᱚᱞᱮ ᱠᱷᱟᱡ ᱫᱚ ᱱᱩᱱᱟᱹᱜ ᱜᱟᱱ ᱡᱟᱹᱛᱤ ᱟᱵᱚᱣᱟᱜ ᱱᱚᱣᱟ ᱵᱷᱟᱨᱚᱛ ᱡᱟᱠᱟᱛ ᱫᱤᱥᱚᱢ ᱨᱮ ᱪᱮᱫᱟᱜ ᱠᱚ ᱛᱟᱦᱮᱱᱟᱠᱚ? ᱛᱟᱦᱚᱞᱮ ᱡᱮ ᱠᱳᱱᱳ ᱢᱤᱫᱴᱮᱡ ᱡᱟᱹᱛᱤ ᱜᱮ ᱛᱚ ᱦᱩᱭ ᱫᱟᱲᱮᱭᱟᱜᱼᱟ᱾ ᱟᱵᱚ ᱢᱤᱫ ᱡᱟᱹᱛᱤ ᱨᱮᱵᱚᱱ ᱪᱟᱞᱟᱜᱼᱟ, ᱪᱚᱞᱚ ᱤᱧ ᱢᱚᱱᱮ ᱠᱤᱫᱟᱹᱧ ᱟᱵᱚ ᱥᱟᱱᱛᱟᱲ ᱠᱚ ᱟᱨ ᱢᱤᱫᱴᱮᱡ ᱡᱟᱹᱛᱤ ᱨᱮᱵᱚᱱ ᱪᱟᱞᱟᱜᱼᱟ, ᱦᱮᱸ, ᱛᱚ ᱟᱵᱚ ᱦᱚᱸᱛᱚ ᱵᱚᱱ ᱞᱟᱹᱭ ᱫᱟᱲᱮᱭᱟᱜᱼᱟ ᱩᱱᱠᱩ ᱡᱟᱹᱛᱤ ᱠᱤ ᱟᱵᱚᱣᱟᱜ ᱡᱟᱹᱛᱤ ᱨᱮᱠᱚ ᱦᱤᱡᱩᱜᱼᱟ? ᱟᱵᱚᱣᱟᱜ ᱡᱟᱹᱛᱤ ᱜᱮ ᱪᱮᱫ ᱨᱮ ᱠᱚᱢᱟ? ᱛᱚ ᱱᱚᱣᱟ ᱢᱤᱫᱴᱮᱡ ᱡᱟᱹᱛᱤᱜᱚᱛᱚ ᱵᱷᱟᱵᱮ ᱛᱮᱦᱚᱸ ᱚᱥᱩᱵᱤᱫᱷᱟ ᱦᱩᱭᱩᱜᱼᱟ, ᱫᱷᱚᱨᱢᱚᱜᱚᱛᱚ ᱵᱷᱟᱵᱮ ᱛᱮᱦᱚᱸ ᱚᱥᱩᱵᱤᱫᱷᱟ ᱦᱩᱭᱩᱜᱼᱟ, ᱢᱟᱱᱮ ᱟᱭᱢᱟ ᱜᱚᱴᱮᱡ ᱚᱥᱩᱵᱤᱫᱷᱟ ᱛᱟᱞᱟᱨᱮ ᱛᱟᱲᱟᱢ ᱦᱩᱭᱩᱜ ᱛᱟᱵᱚᱱᱟ᱾ ᱛᱚ ᱱᱚᱣᱟ ᱫᱚ ᱱᱤᱛᱚᱜ ᱜᱮ ᱡᱩᱫᱤ ᱵᱟᱢ ᱧᱮᱞ ᱥᱟᱢᱴᱟᱣᱟᱢ, ᱜᱟᱯᱟ ᱫᱤᱱ ᱦᱤᱞᱳᱜ ᱫᱚ ᱪᱮᱫ ᱦᱚᱸ ᱵᱟᱝ ᱦᱩᱭᱩᱜᱼᱟ᱾ ᱜᱟᱯᱟ ᱫᱤᱱ ᱦᱤᱞᱳᱜ ᱫᱚ ᱚᱱᱮ ᱠᱚ ᱞᱟᱹᱭ ᱠᱟᱜ ᱞᱮᱠᱟ, ᱛᱟᱞᱮ ᱴᱷᱟᱵᱩ ᱪᱚᱯᱚᱡᱟᱵᱚᱱ᱾ ᱛᱚ ᱡᱟᱭᱦᱳᱠ, ᱡᱟᱦᱟᱸ ᱞᱮᱠᱟ ᱜᱮ ᱚᱞᱯᱚ ᱢᱟᱪᱷᱟ ᱠᱟᱛᱷᱟ ᱛᱮ ᱵᱟᱲᱟᱭ ᱦᱚᱪᱚ ᱨᱮᱭᱟᱜ ᱤᱧ ᱵᱩᱡᱷᱟᱹᱣ ᱠᱮᱫᱟ᱾ ᱢᱟ ᱟᱵᱚ ᱠᱚ ᱧᱮᱞ ᱛᱟᱵᱚᱱ ᱯᱮ, ᱟᱨᱚ ᱵᱮᱥᱤ ᱵᱷᱤᱰᱤᱭᱳ ᱠᱚ ᱥᱮᱸᱫᱽᱨᱟᱭ ᱛᱟᱵᱚᱱ ᱯᱮ, ᱟᱨ ᱨᱤᱡᱟᱨᱵᱷᱮᱥᱚᱱ ᱠᱮᱴᱟᱜᱚᱨᱤ ᱠᱚ ᱛᱤᱱᱟᱹᱜ ᱛᱤᱱᱟᱹᱜ ᱢᱮᱱᱟᱜᱼᱟ, ᱚᱱᱟ ᱨᱮᱭᱟᱝ ᱦᱚᱸ ᱢᱤᱫᱴᱮᱡ ᱵᱷᱤᱰᱤᱭᱳ ᱠᱟᱛᱮ ᱱᱟᱦᱟᱜ ᱡᱚᱛᱚ ᱦᱚᱲᱤᱧ ᱩᱫᱩᱜ ᱟᱵᱚᱱ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱟᱨ ᱡᱟᱦᱟᱸ ᱛᱤᱦᱤᱧ ᱟᱥᱟᱢ ᱫᱤᱥᱚᱢ ᱨᱮᱫᱚ ᱵᱟᱝ, ᱵᱷᱟᱨᱚᱛ ᱡᱟᱠᱟᱛ ᱨᱮ ᱡᱚᱛᱚ ᱦᱚᱲ ᱥᱟᱱᱛᱟᱲ ᱠᱚ ᱢᱤᱫᱚᱜ ᱛᱟᱵᱚᱱ ᱯᱮ, ᱟᱨ ᱢᱤᱫ ᱠᱟᱛᱮᱫ ᱟᱵᱚᱣᱟᱜ ᱡᱟᱹᱛᱤᱭᱟᱜ ᱢᱚᱡᱽ ᱞᱟᱹᱜᱤᱫ ᱟᱵᱚ ᱫᱚ ᱚᱠᱚᱭ ᱥᱟᱝ ᱦᱚᱸ ᱞᱟᱹᱲᱦᱟᱹᱭ ᱫᱚ ᱵᱟᱹᱱᱩᱜᱼᱟ, ᱱᱤᱡᱮ ᱥᱟᱝ ᱜᱮ ᱱᱤᱡᱮ ᱵᱚᱱ ᱞᱟᱹᱲᱦᱟᱹᱭ ᱫᱟᱵᱚᱱ᱾ ᱟᱵᱚ ᱱᱤᱡᱮ ᱵᱟᱧᱪᱟᱜ ᱨᱮᱭᱟᱝ ᱞᱟᱹᱲᱦᱟᱹᱭ ᱠᱟᱱᱟ, ᱚᱱᱟ ᱦᱤᱥᱟᱹᱵ ᱛᱮ ᱞᱟᱹᱲᱦᱟᱹᱭᱚᱜ ᱛᱟᱵᱚᱱ ᱯᱮ᱾ ᱪᱮᱫᱟᱜ ᱥᱮ ᱛᱤᱦᱤᱧ ᱟᱵᱚ ᱵᱚᱱ ᱵᱟᱲᱟᱭᱟ ᱫᱷᱚᱨᱢᱚ ᱱᱤᱭᱮ ᱵᱚᱱ ᱞᱟᱹᱲᱦᱟᱹᱭᱚᱜ ᱠᱟᱱᱟ ᱵᱚᱱ, ᱠᱚᱨᱢᱚ ᱱᱤᱭᱮ ᱵᱚᱱ ᱞᱟᱹᱲᱦᱟᱹᱭᱚᱜ ᱠᱟᱱᱟ, ᱞᱟᱹᱲᱦᱟᱹᱭ ᱨᱮᱭᱟᱝ ᱠᱳᱱᱳ ᱢᱟᱱᱮ ᱢᱚᱛᱞᱚᱵ ᱜᱮ ᱵᱟᱝ ᱛᱟᱦᱮᱱᱟ ᱡᱩᱫᱤ ᱱᱚᱝᱠᱟᱱᱟᱜ ᱱᱚᱣᱟ ᱠᱚ ᱱᱤᱭᱚᱢ ᱮᱠ ᱵᱷᱟᱵᱮ ᱛᱮ ᱡᱩᱫᱤ ᱱᱚᱣᱟ ᱞᱟᱹᱜᱩ ᱛᱮᱜᱮ ᱪᱟᱞᱟᱜᱼᱟ, ᱛᱟᱦᱚᱞᱮ ᱠᱷᱟᱡ ᱫᱚ ᱥᱮᱥ ᱨᱮ ᱟᱵᱚ ᱫᱚ ᱚᱱᱮ ᱱᱤᱛᱚᱜ ᱤᱧ ᱞᱟᱹᱭ ᱠᱮᱫ ᱞᱮᱠᱟ ᱠᱟᱹᱴᱩᱵ ᱦᱟᱹᱢᱵᱩᱲ ᱪᱷᱟᱲᱟ ᱟᱨ ᱠᱳᱱᱳ ᱩᱯᱟᱹᱭ ᱜᱮ ᱵᱟᱹᱱᱩᱜ ᱛᱟᱵᱚᱱᱟ᱾ ᱢᱟ ᱛᱚᱵᱮ ᱟᱨ ᱢᱤᱫ ᱫᱷᱟᱣ ᱵᱷᱤᱰᱤᱭᱳ ᱢᱩᱪᱟᱹᱫ ᱨᱮ ᱥᱟᱱᱟᱢ ᱠᱚᱜᱮ ᱡᱚᱦᱟᱨ᱾